ᱱᱚᱰᱮᱱ ᱠᱚ ᱡᱟᱦᱟᱸ ᱢᱟᱯᱷᱤᱭᱟ ᱮᱵᱚᱝ ᱠᱷᱟᱫᱟᱱ ᱢᱟᱹᱞᱤᱠ, ᱠᱤᱪᱷᱩ ᱠᱷᱟᱫᱟᱱ ᱢᱟᱹᱞᱤᱠ ᱠᱚ ᱛᱟᱦᱮᱸ ᱠᱟᱱᱟ, ᱡᱟᱦᱟᱸ ᱫᱚ ᱟᱹᱫᱤᱵᱟᱹᱥᱤ ᱠᱚᱠᱚ ᱨᱚᱰᱚᱡ ᱦᱚᱪᱚᱜ ᱠᱟᱱ ᱛᱟᱦᱮᱱᱟ, ᱟᱹᱫᱤᱵᱟᱹᱥᱤ ᱠᱚᱠᱚ ᱠᱚᱪᱞᱚᱱ ᱦᱚᱪᱚᱜ ᱠᱟᱱ ᱛᱟᱦᱮᱱᱟ, ᱟᱹᱫᱤᱵᱟᱹᱥᱤ ᱠᱚᱠᱚ ᱱᱚᱰᱮᱱᱟᱜ ᱡᱩᱢᱤ ᱠᱚ ᱨᱮᱡ ᱦᱚᱪᱚᱜ ᱠᱟᱱ ᱛᱟᱦᱮᱱᱟ᱾ ᱟᱯᱱᱟᱨᱟᱜ ᱚᱫᱷᱤᱠᱟᱨ, ᱡᱟᱦᱟᱸ ᱞᱮᱵᱟᱨ ᱨᱮᱭᱟᱜ ᱚᱫᱷᱤᱠᱟᱨ ᱛᱟᱦᱮᱸ ᱠᱟᱱᱟ, ᱡᱟᱦᱟᱸ ᱴᱷᱮᱡ ᱯᱚᱭᱥᱟ ᱠᱚ ᱧᱟᱢᱮᱫ ᱠᱟᱱ ᱛᱟᱦᱮᱱᱟ, ᱠᱟᱹᱢᱤ ᱠᱟᱛᱮ ᱡᱟᱦᱟᱸ ᱠᱚ ᱧᱟᱢᱮᱫ ᱠᱟᱱ ᱛᱟᱦᱮᱱᱟ, ᱱᱚᱣᱟ ᱠᱚ ᱮᱠᱮᱵᱟᱨᱮ ᱜᱮ ᱵᱟᱠᱚ ᱧᱟᱢᱮᱫ ᱠᱟᱱ ᱛᱟᱦᱮᱱᱟ᱾ ᱡᱟᱦᱟᱸ ᱫᱚ ᱟᱵᱚᱨᱮᱱ ᱟᱹᱫᱤᱵᱟᱹᱥᱤ ᱨᱚᱲ ᱨᱮᱱᱟᱜ ᱠᱷᱚᱢᱚᱛᱟ ᱵᱟᱝ ᱛᱟᱦᱮᱸ ᱠᱟᱱ ᱛᱟᱠᱚᱣᱟ ᱢᱟᱹᱞᱤᱠ ᱵᱤᱨᱩᱫᱷ ᱨᱮ᱾ ᱥᱮ ᱡᱟᱦᱟᱸᱭ ᱵᱟᱨᱦᱮ ᱠᱷᱚᱱᱮ ᱦᱮᱡ ᱟᱠᱟᱱᱟ, ᱱᱚᱰᱮ ᱞᱳᱰ ᱮᱫᱟ ᱠᱚ ᱥᱮ ᱠᱟᱹᱢᱤᱭᱮᱫᱟ ᱠᱚ, ᱡᱮᱠᱳᱱᱳ ᱥᱚᱢᱚᱭ ᱱᱚᱰᱮ ᱠᱚ ᱫᱟᱞ ᱦᱚᱪᱚᱜ ᱠᱟᱱ ᱛᱟᱦᱮᱱᱟ, ᱟᱵᱚᱨᱮᱱ ᱦᱚᱲ ᱞᱟᱜᱟ ᱦᱚᱪᱚᱜ ᱠᱟᱱ ᱛᱟᱦᱮᱱᱟ ᱠᱚ, ᱵᱟᱨᱦᱮ ᱠᱷᱚᱱ ᱱᱚᱰᱮ ᱯᱨᱚᱪᱩᱨ ᱦᱚᱲ ᱠᱚ ᱵᱚᱞᱚᱜ ᱠᱟᱱ ᱛᱟᱦᱮᱸ ᱠᱟᱱᱟ᱾ ᱱᱚᱰᱮ ᱞᱟᱹᱭ ᱜᱟᱱᱚᱜᱼᱟ ᱡᱮ ᱟᱹᱫᱤᱵᱟᱹᱥᱤ ᱠᱚᱣᱟᱜ ᱪᱮᱫ ᱦᱚᱠ ᱜᱮ ᱵᱟᱝ ᱛᱟᱦᱮᱸ ᱠᱟᱱᱟ ᱱᱚᱣᱟ ᱮᱞᱟᱠᱟ ᱨᱮ᱾ ᱛᱚ ᱚᱱᱟ ᱠᱷᱟᱹᱛᱤᱨ ᱛᱮᱜᱮ 2010 ᱨᱮᱱᱟᱜ ᱛᱟᱞᱵᱟᱸᱫᱽ ᱨᱮ ᱚᱸᱰᱮ ᱢᱤᱫᱴᱮᱱ ᱡᱷᱟᱢᱮᱞᱟ ᱦᱩᱭᱱᱟ ᱵᱞᱟᱥᱴᱤᱝ ᱠᱷᱟᱹᱛᱤᱨ ᱛᱮ᱾ ᱵᱞᱟᱥᱴᱤᱝ ᱠᱷᱟᱹᱛᱤᱨ, ᱵᱞᱟᱥᱴᱤᱝ ᱠᱮᱫᱟ ᱠᱚ, ᱫᱷᱤᱨᱤ ᱚᱲᱟᱜ ᱛᱮ ᱦᱮᱡ ᱮᱱᱟ᱾ ᱡᱚᱠᱷᱚᱱ ᱱᱚᱣᱟ ᱞᱟᱹᱞᱟᱹᱭ ᱠᱚ ᱪᱟᱞᱟᱣ ᱮᱱᱟ ᱢᱟᱹᱞᱤᱠ ᱯᱟᱦᱴᱟ ᱠᱷᱚᱱ, ᱛᱚᱠᱷᱚᱱ ᱩᱱᱤ ᱢᱟᱹᱞᱤᱠ ᱟᱵᱟᱨ ᱠᱞᱟᱵᱽ ᱚᱲᱟᱜ ᱮ ᱜᱤᱰᱤᱭᱮᱫᱟ᱾ ᱚᱸᱰᱮ ᱠᱷᱚᱱ ᱜᱮ ᱞᱟᱹᱲᱦᱟᱹᱭ ᱫᱚ ᱮᱦᱚᱵ ᱮᱱᱟ᱾ ᱚᱱᱟ ᱞᱟᱹᱲᱦᱟᱹᱭ ᱱᱚᱛᱮ ᱡᱚᱠᱷᱚᱱ ᱦᱮᱡ ᱮᱱᱟ, ᱟᱹᱛᱩ ᱵᱟᱨᱦᱮ ᱠᱷᱚᱱ ᱦᱮᱡ ᱠᱟᱛᱮ ᱡᱚᱠᱷᱚᱱ ᱢᱟᱹᱞᱤᱠ ᱠᱚᱣᱟᱜ ᱫᱟᱵ ᱫᱟᱯᱟᱱᱤ ᱛᱮ ᱵᱟᱨᱦᱮ ᱠᱷᱚᱱ, ᱢᱟᱲᱜᱨᱟᱢ ᱠᱷᱚᱱ, ᱟᱥᱟᱱᱥᱳᱞ ᱠᱷᱚᱱ ᱡᱟᱦᱟᱸ ᱠᱚ ᱠᱳᱞ ᱢᱟᱯᱷᱤᱭᱟ ᱠᱚ ᱡᱟᱦᱟᱸᱭ ᱢᱮᱱᱟᱜ ᱠᱚᱣᱟ, ᱡᱟᱦᱟᱸᱭ ᱠᱚᱭᱞᱟ ᱠᱚ ᱠᱩᱢᱵᱽᱲᱩᱭᱟ, ᱱᱩᱠᱩ ᱦᱮᱡ ᱠᱟᱛᱮ ᱟᱨᱢᱥ ᱟᱛᱮ ᱠᱚ ᱵᱚᱞᱚᱭᱮᱱᱟ ᱱᱚᱣᱟ ᱠᱚ ᱟᱹᱛᱩ, ᱥᱟᱜᱚᱨᱵᱟᱸᱫᱤ ᱟᱹᱛᱩ ᱮᱵᱚᱝ ᱪᱟᱸᱫᱟ ᱟᱹᱛᱩ᱾ ᱛᱚᱠᱷᱚᱱ ᱠᱚ ᱞᱚ ᱟᱛᱟᱨ ᱠᱮᱫᱟ, ᱡᱮᱨᱮᱫ ᱟᱫᱟ ᱠᱚ᱾ ᱪᱮᱫᱟᱜ ᱠᱚ ᱡᱮᱨᱮᱫ ᱟᱫᱟ? ᱡᱮ ᱟᱹᱫᱤᱵᱟᱹᱥᱤ ᱠᱚ ᱪᱮᱫᱟᱜ ᱠᱚ ᱨᱚᱲᱟ, ᱚᱫᱷᱤᱠᱟᱨ ᱱᱤᱭᱮ ᱟᱹᱫᱤᱵᱟᱹᱥᱤ ᱠᱚ ᱪᱮᱫᱟᱜ ᱠᱚ ᱨᱚᱲᱟ? ᱛᱚᱠᱷᱚᱱ ᱜᱚᱴᱟ ᱫᱤᱥᱚᱢ ᱨᱮᱱ ᱦᱚᱲ ᱟᱜ ᱥᱟᱨ ᱢᱤᱞᱮ ᱱᱚᱰᱮ ᱡᱟᱨᱣᱟ ᱦᱩᱭ ᱞᱮᱱᱟ ᱮᱵᱚᱝ ᱩᱱᱠᱩ ᱥᱟᱶ ᱛᱟᱯᱟᱢ ᱦᱩᱭ ᱞᱮᱱᱟ, ᱞᱟᱹᱲᱦᱟᱹᱭ ᱨᱮ ᱛᱟᱯᱟᱢ ᱦᱩᱭ ᱞᱮᱱᱟ᱾ ᱛᱟᱯᱟᱢ ᱨᱮ ᱱᱤᱛ ᱦᱚᱸ ᱟᱹᱫᱤᱵᱟᱹᱥᱤ ᱜᱟᱶᱛᱟᱣᱟᱜ ᱡᱤᱛᱠᱟᱹᱨ ᱦᱩᱭ ᱟᱠᱟᱱᱟ᱾ ᱥᱟᱶ ᱥᱟᱶᱛᱮ ᱩᱱ ᱦᱤᱞᱳᱜ 22 ᱮᱯᱨᱤᱞ ᱱᱩᱭ ᱡᱟᱦᱟᱸ ᱵᱚᱱ ᱧᱮᱞᱮ ᱠᱟᱱᱟ ᱟᱵᱚᱨᱮᱱ ᱩᱨ ᱟᱠᱟᱱ ᱢᱟᱱᱚᱛᱟᱱ ᱢᱚᱛᱤᱞᱟᱞ ᱢᱟᱨᱟᱱᱰᱤ, ᱩᱱ ᱦᱤᱞᱳᱜ ᱱᱚᱣᱟ ᱟᱹᱛᱩ ᱨᱮᱜᱮ ᱵᱚᱸᱜᱟ ᱛᱟᱞᱟ ᱞᱮᱱ ᱛᱟᱵᱚᱱᱟᱭ᱾ ᱱᱚᱣᱟ ᱞᱟᱹᱲᱦᱟᱹᱭ ᱨᱮᱱ ᱡᱳᱫᱽᱫᱷᱟ ᱠᱟᱱᱟᱭ, ᱢᱤᱫᱴᱮᱱ ᱟᱹᱫᱤᱵᱟᱹᱥᱤ ᱜᱟᱶᱛᱟ ᱨᱮᱱ ᱢᱤᱫᱴᱮᱱ ᱢᱟᱨᱟᱝ ᱡᱳᱫᱽᱫᱷᱟ ᱠᱟᱱ ᱛᱟᱵᱚᱱᱟᱭ᱾ ᱚᱱᱟ ᱦᱤᱥᱟᱹᱵ ᱛᱮ ᱛᱤᱦᱤᱧ ᱱᱚᱰᱮ ᱡᱟᱨᱣᱟ ᱦᱩᱭ ᱟᱠᱟᱱᱟ᱾ ᱦᱤᱡᱩᱜ ᱠᱟᱱ ᱫᱤᱱ ᱨᱮ ᱛᱤᱦᱤᱧ ᱱᱚᱰᱮ ᱯᱨᱳᱜᱨᱟᱢ, ᱯᱨᱚᱛᱮᱠ ᱵᱚᱪᱷᱚᱨ ᱜᱮ ᱱᱚᱰᱮ ᱯᱨᱳᱜᱨᱟᱢ ᱠᱚᱨᱟᱣ ᱦᱩᱭ ᱟᱠᱟᱱᱟ᱾ ᱱᱚᱰᱮ ᱞᱟᱹᱴᱩ ᱞᱟᱹᱴᱩ ᱯᱨᱳᱜᱨᱟᱢ ᱠᱚᱨᱟᱣ ᱦᱩᱭ ᱟᱠᱟᱱᱟ, ᱟᱭᱢᱟ ᱦᱚᱲ ᱠᱚ ᱡᱟᱨᱣᱟᱜᱼᱟ, ᱦᱟᱡᱟᱨ ᱦᱟᱡᱟᱨ ᱦᱚᱲ ᱠᱚ ᱡᱟᱨᱣᱟᱜ ᱠᱟᱱ ᱛᱟᱦᱮᱸ ᱠᱟᱱᱟ᱾ ᱜᱚᱛᱚ ᱵᱚᱪᱷᱚᱨ ᱠᱚᱨᱳᱱᱟ ᱠᱷᱟᱹᱛᱤᱨ ᱛᱮ ᱞᱚᱠᱰᱟᱣᱩᱱ ᱛᱟᱦᱮᱸ ᱠᱟᱱᱛᱮ ᱵᱟᱝ ᱦᱩᱭ ᱫᱟᱲᱮ ᱟᱠᱟᱫᱟ᱾ ᱱᱮᱥ ᱦᱚᱸ ᱴᱷᱤᱠ ᱮᱠᱤ ᱠᱟᱨᱚᱱ ᱨᱮᱜᱮ ᱞᱚᱠᱰᱟᱣᱩᱱ ᱦᱩᱭ ᱦᱩᱭ ᱵᱩᱡᱷᱟᱹᱜ ᱠᱟᱱᱟ᱾ ᱠᱚᱨᱳᱱᱟ ᱯᱨᱚᱪᱩᱨ ᱥᱯᱨᱮᱰ ᱟᱠᱟᱱᱟ, ᱯᱨᱚᱪᱩᱨ ᱵᱟᱲᱦᱟᱣ ᱟᱠᱟᱱᱟ ᱦᱟᱱᱛᱮ ᱱᱟᱛᱮ, ᱡᱟᱨ ᱡᱚᱱᱱᱚ ᱠᱚᱨᱳᱱᱟ ᱨᱮᱱᱟᱜ ᱵᱚᱛᱚᱨ ᱛᱮᱜᱮ ᱱᱚᱰᱮ ᱦᱚᱲ ᱡᱟᱨᱣᱟ ᱥᱮ ᱠᱳᱨᱳᱱᱟ ᱨᱮᱱᱟᱜ ᱥᱚᱪᱮᱛᱚᱱᱚᱛᱟ ᱠᱷᱟᱹᱛᱤᱨ ᱛᱮᱜᱮ ᱛᱮᱦᱮᱧ ᱱᱚᱰᱮ ᱦᱚᱲ ᱡᱟᱨᱣᱟ ᱵᱟᱝ ᱦᱩᱭ ᱟᱠᱟᱱᱟ᱾ ᱜᱚᱴᱟ ᱛᱮᱦᱮᱧ ᱯᱟᱪᱟᱢᱤ ᱮᱞᱟᱠᱟ ᱥᱟᱶᱛᱮ ᱛᱟᱞᱵᱟᱸᱫ ᱮᱞᱟᱠᱟ ᱥᱟᱶᱛᱮ ᱦᱚᱨᱤᱱᱥᱤᱝᱦᱚ ᱮᱞᱟᱠᱟ, ᱦᱟᱴᱜᱟᱪᱷᱟ ᱮᱞᱟᱠᱟ, ᱫᱳᱞᱠᱟᱴᱟ ᱮᱞᱟᱠᱟ ᱛᱮᱦᱮᱧ ᱴᱳᱴᱟᱞ ᱜᱮ ᱥᱴᱚᱯ ᱜᱮᱭᱟ ᱠᱷᱟᱫᱟᱱ ᱠᱮᱥᱟᱨ᱾ ᱯᱨᱚᱛᱛᱮᱠ ᱵᱚᱪᱷᱚᱨ ᱜᱮ ᱱᱤᱭᱟᱹ ᱟᱵᱮᱫᱚᱱ ᱞᱮ ᱫᱚᱦᱚ ᱟᱠᱟᱫᱟ ᱮᱵᱚᱝ ᱱᱤᱭᱟᱹ ᱟᱵᱮᱫᱚᱱ ᱨᱮ ᱯᱩᱨᱟᱹᱴᱟ ᱟᱹᱫᱤᱵᱟᱹᱥᱤ ᱥᱚᱛᱚᱥᱯᱷᱩᱨᱛᱚ ᱵᱷᱟᱵᱮ ᱞᱟᱦᱟ ᱠᱟᱛᱮ ᱯᱩᱨᱟᱹᱴᱟ ᱜᱮ ᱵᱚᱱᱫᱚ ᱢᱮᱱᱟᱜᱼᱟ᱾ ᱛᱮᱦᱮᱧ ᱱᱚᱣᱟ ᱮᱞᱟᱠᱟ ᱨᱮᱱᱟᱜ ᱴᱳᱴᱟᱞ ᱠᱷᱟᱫᱟᱱ ᱠᱮᱥᱟᱨ ᱴᱳᱴᱟᱞ ᱚᱯᱷ ᱜᱮᱭᱟ, ᱜᱟᱹᱰᱤ ᱯᱩᱨᱟᱹᱴᱟ ᱜᱮ ᱚᱯᱷ ᱜᱮᱭᱟ, ᱯᱨᱚᱛᱛᱮᱠ ᱵᱚᱪᱷᱚᱨ ᱜᱮ ᱚᱯᱷ ᱛᱟᱦᱮᱱᱟ᱾ ᱴᱷᱤᱠ ᱱᱚᱜᱼᱚ ᱱᱤᱭᱟᱹ ᱠᱟᱞᱟ ᱫᱤᱵᱚᱥ ᱦᱤᱥᱟᱹᱵ ᱛᱮ ᱡᱟᱦᱟᱸ ᱵᱚᱱ ᱯᱟᱞᱚᱱ ᱟᱹᱜᱩᱭᱮᱫ ᱠᱟᱱᱟ, ᱦᱤᱡᱩᱜ ᱠᱟᱱ ᱫᱤᱱ ᱨᱮᱦᱚᱸ ᱵᱚᱱ ᱟᱥᱚᱜᱼᱟ ᱡᱮ ᱱᱚᱣᱟ ᱯᱟᱞᱚᱱ ᱴᱷᱤᱠ ᱢᱚᱛᱚ ᱵᱷᱟᱵ ᱛᱮᱵᱚᱱ ᱠᱚᱨᱟᱣ ᱫᱟᱲᱮᱭᱟᱜᱼᱟ, ᱟᱹᱫᱤᱵᱟᱹᱥᱤᱭᱟᱜ ᱡᱩᱢᱤᱫ ᱛᱟᱦᱮᱱᱟ, ᱫᱤᱥᱚᱢ ᱟᱹᱫᱤᱵᱟᱹᱥᱤ ᱜᱟᱶᱛᱟ ᱡᱤᱛᱠᱟᱹᱨ